ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ ᱵᱮᱱᱴᱮᱠ ᱪᱮᱱᱮᱞ ᱛᱮ᱾ ᱛᱚᱵᱮ ᱛᱮᱦᱮᱧ ᱫᱚ ᱜᱩᱜᱩᱞ ᱢᱮᱯᱥ ᱨᱮᱭᱟᱜ ᱞᱟᱭᱤᱵᱷ ᱞᱳᱠᱮᱥᱚᱱ ᱟᱨ ᱵᱟᱝ ᱢᱤᱢᱤᱫᱴᱟᱝ ᱵᱟᱝ ᱧᱮᱞ ᱡᱟᱭᱜᱟ ᱠᱚ ᱜᱩᱜᱩᱞ ᱢᱮᱯ ᱦᱚᱛᱮ ᱛᱮ ᱪᱮᱫ ᱞᱮᱠᱟ ᱛᱮᱵᱚᱱ ᱪᱟᱞᱟᱜᱼᱟ, ᱛᱚᱵᱮ ᱚᱱᱟᱜᱮ ᱱᱚᱣᱟ ᱵᱷᱤᱰᱤᱭᱳ ᱨᱮ ᱞᱟᱹᱭ ᱟᱯᱮᱭᱟ᱾ ᱱᱚᱜᱼᱚᱭ ᱜᱩᱜᱩᱞ ᱢᱮᱯ ᱨᱮᱞᱤᱧ ᱠᱞᱤᱠ ᱠᱮᱜᱼᱟ᱾ ᱜᱩᱜᱩᱞ ᱢᱮᱯ ᱨᱮ ᱠᱞᱤᱠ ᱛᱟᱭᱚᱢ ᱱᱚᱰᱮ ᱞᱳᱠᱮᱥᱚᱱ ᱯᱮ ᱧᱮᱞᱮᱫ ᱜᱮᱭᱟ, ᱞᱳᱠᱮᱥᱚᱱ ᱨᱮᱞᱤᱧ ᱤᱱᱮᱵᱚᱞᱟ, ᱞᱳᱠᱮᱥᱚᱱ ᱞᱤᱧ ᱚᱱᱟ᱾ ᱚᱱᱟ ᱛᱟᱭᱚᱢ ᱱᱚᱜᱼᱚᱭ ᱯᱮ ᱧᱮᱞᱮᱫ ᱜᱮᱭᱟ ᱚᱱᱟ GPS ᱪᱤᱱᱦᱟᱹ, ᱚᱸᱰᱮ ᱦᱚᱸᱵᱚᱱ ᱚᱱᱟ᱾ ᱚᱱᱟ ᱛᱟᱭᱚᱢ ᱚᱱᱮ ᱞᱟᱛᱟᱨ ᱨᱮ ᱢᱤᱫᱴᱟᱝ ᱩᱜᱽᱞᱤ ᱪᱤᱱᱦᱟᱹ ᱞᱮᱠᱟ ᱧᱮᱞᱚᱜ ᱠᱟᱱᱟ, ᱚᱸᱰᱮ ᱵᱚᱱ ᱠᱞᱤᱠᱟ, ᱛᱤᱨᱚ ᱪᱤᱱᱦᱟᱹ ᱨᱟᱭᱤᱴ᱾ ᱱᱚᱰᱮ ᱫᱚ ᱥᱮᱴᱮᱞᱟᱭᱤᱴ ᱪᱤᱱᱦᱟᱹ ᱵᱚᱱ, ᱥᱮᱴᱮᱞᱟᱭᱤᱴ ᱵᱚᱱ ᱚᱱᱟ᱾ ᱚᱱᱟ ᱛᱟᱭᱚᱢ ᱱᱚᱜᱼᱚ ᱱᱚᱰᱮ ᱚᱱᱟ ᱛᱤᱨᱚ ᱪᱤᱱᱦᱟᱹ ᱨᱮᱵᱚᱱ ᱠᱞᱤᱠᱟ᱾ ᱚᱸᱰᱮ ᱠᱞᱤᱠ ᱠᱟᱛᱮ ᱱᱚᱜᱼᱚᱭ ᱱᱚᱰᱮ ᱤᱭᱳᱨ ᱞᱳᱠᱮᱥᱚᱱ, ᱤᱭᱳᱨ ᱞᱳᱠᱮᱥᱚᱱ ᱢᱟ ᱡᱟᱦᱟᱸ GPS ᱵᱚᱱ ᱚᱱ ᱟᱠᱟᱜᱼᱟ ᱞᱳᱠᱮᱥᱚᱱ, ᱟᱡ ᱛᱮᱜᱮ ᱚᱱᱟ ᱫᱚ ᱦᱤᱡᱩᱜᱼᱟ᱾ ᱛᱚᱵᱮ ᱪᱩᱡᱽ ᱰᱮᱥᱴᱤᱱᱮᱥᱚᱱ ᱵᱚᱱ ᱚᱞᱟ, ᱡᱟᱦᱟᱸ ᱡᱟᱭᱜᱟ ᱱᱟᱦᱟᱜ ᱟᱵᱚ ᱵᱚᱱ ᱪᱟᱞᱟᱜ ᱥᱟᱱᱟᱭᱮᱫ ᱵᱚᱱᱟ, ᱱᱟᱣᱟ ᱡᱟᱭᱜᱟ, ᱛᱤᱱᱟᱹᱜ ᱠᱤᱞᱳᱢᱤᱴᱟᱨ ᱦᱩᱭᱩᱜᱼᱟ, ᱪᱮᱫ ᱠᱚ ᱦᱩᱭᱩᱜᱼᱟ, ᱱᱚᱝᱠᱟ GPS ᱚᱱ ᱠᱟᱛᱮᱱ ᱚᱱᱟ ᱡᱟᱭᱜᱟ ᱛᱮᱵᱚᱱ ᱥᱮᱴᱮᱨ ᱫᱟᱲᱮᱭᱟᱜᱼᱟ᱾ ᱵᱟᱭᱤᱠ ᱛᱮ ᱦᱩᱭᱮᱱ, ᱛᱟᱲᱟᱢ ᱛᱮ ᱦᱩᱭᱮᱱ, ᱵᱚᱥ ᱛᱮ ᱦᱩᱭᱮᱱ, ᱴᱨᱮᱱ ᱛᱮ ᱦᱩᱭᱮᱱ, ᱢᱤᱫᱴᱟᱝ ᱵᱟᱝ ᱧᱮᱞ ᱡᱟᱭᱜᱟ ᱦᱚᱸᱵᱚᱱ ᱥᱮᱴᱮᱨ ᱫᱟᱲᱮᱭᱟᱜᱼᱟ ᱟᱨ ᱵᱚᱱ ᱯᱟᱱᱛᱮ ᱧᱟᱢ ᱫᱟᱲᱮᱭᱟᱜᱼᱟ᱾ ᱟᱯᱮ ᱧᱮᱞ ᱠᱮᱜᱼᱟ᱾ ᱱᱚᱰᱮ ᱯᱮ ᱧᱮᱞᱮᱜᱼᱟ, ᱱᱚᱰᱮ ᱥᱴᱟᱨᱴ ᱤᱭᱟᱹ ᱨᱮ ᱦᱩᱭᱩᱜᱼᱟ, ᱥᱴᱟᱨᱴ᱾ ᱚᱸᱰᱮ ᱛᱟᱲᱟᱢ ᱛᱮᱠᱷᱟᱱ ᱛᱟᱲᱟᱢ ᱪᱤᱱᱦᱟᱹ ᱨᱮᱵᱚᱱ ᱮᱢᱟ, ᱵᱟᱭᱤᱠ ᱛᱮᱠᱷᱟᱱ ᱵᱟᱭᱤᱠ ᱨᱮᱵᱚᱱ ᱮᱢᱟ᱾ ᱛᱤᱱᱟᱹᱜ ᱴᱟᱭᱤᱢ ᱞᱟᱜᱟᱜᱼᱟ ᱚᱱᱟ ᱦᱚᱸ ᱱᱚᱰᱮ ᱧᱮᱞᱚᱜᱼᱟ, ᱦᱚᱨ ᱨᱮ ᱩᱫᱩᱜ ᱟᱵᱚᱱᱟ ᱱᱚᱝᱠᱟ᱾ ᱯᱩᱨᱟᱹ ᱡᱚᱛᱚᱣᱟᱜ ᱯᱮ ᱧᱮᱞ ᱫᱟᱲᱮᱭᱟᱜᱼᱟ᱾ ᱡᱩᱢ ᱤᱱ ᱟᱣᱩᱴ ᱦᱚᱸᱵᱚᱱ ᱡᱩᱢ ᱤᱱ ᱟᱣᱩᱴ ᱫᱟᱲᱮᱭᱟᱜᱼᱟ᱾ ᱯᱩᱨᱟᱹ ᱵᱚᱱ ᱡᱩᱢ ᱫᱟᱲᱮᱭᱟᱜᱼᱟ, ᱡᱩᱢ ᱠᱟᱛᱮᱱ ᱵᱚᱱ ᱧᱮᱞ ᱫᱟᱲᱮᱭᱟᱜᱼᱟ, ᱡᱩᱢ ᱠᱟᱛᱮᱱ ᱦᱚᱸ᱾ ᱡᱟᱦᱟᱸ ᱥᱮᱱ ᱜᱮᱵᱚᱱ ᱪᱟᱞᱟᱜᱼᱟ, ᱚᱱᱛᱮ ᱜᱮ ᱱᱚᱣᱟ ᱰᱤᱨᱮᱠᱥᱚᱱᱮ ᱫᱮᱠᱷᱟᱣᱟ᱾ ᱯᱩᱨᱟᱹ ᱡᱟᱦᱟᱸ ᱚᱱᱠᱟ ᱪᱤᱱᱦᱟᱹᱭ ᱮᱢ ᱟᱠᱟᱫ ᱞᱤᱞ ᱞᱤᱞ, ᱚᱱᱠᱟ ᱛᱮᱜᱮ ᱵᱚᱱ ᱪᱟᱞᱟᱜᱼᱟ᱾ ᱮᱱᱠᱷᱟᱱ ᱫᱚ ᱴᱷᱤᱠ ᱡᱟᱭᱜᱟ ᱨᱮᱵᱚᱱ ᱥᱮᱴᱮᱨᱚᱜᱼᱟ᱾ ᱯᱮ ᱧᱮᱞᱮᱫ ᱜᱮᱭᱟ, ᱚᱠᱟᱨᱮ ᱪᱮᱫ ᱢᱮᱱᱟᱜᱼᱟ, ᱡᱚᱛᱚᱣᱟᱜ ᱴᱷᱤᱠᱟᱹᱜᱼᱟ᱾ ᱚᱸᱰᱮ ᱛᱤᱱᱟᱹᱜ ᱠᱤᱞᱳᱢᱤᱴᱟᱨ, ᱛᱤᱱᱟᱹᱜ ᱴᱟᱭᱤᱢ ᱞᱟᱜᱟᱜᱼᱟ, ᱚᱱᱟ ᱦᱚᱸ ᱱᱚᱰᱮ ᱫᱮᱠᱷᱟᱣᱟ᱾ ᱵᱟᱭᱤᱠ ᱛᱮ ᱪᱟᱞᱟᱜ ᱞᱟᱹᱜᱤᱫ, ᱛᱟᱲᱟᱢ ᱛᱮ ᱪᱟᱞᱟᱜ ᱞᱟᱹᱜᱤᱫ, ᱵᱚᱥ ᱛᱮ, ᱴᱨᱮᱱ ᱛᱮ, ᱡᱟᱦᱟᱱᱟᱜ ᱛᱮᱜᱮ ᱵᱚᱱ ᱪᱟᱞᱟᱣᱮᱱ᱾ ᱱᱚᱰᱮ ᱨᱤᱥᱮᱱᱴᱟᱨ ᱫᱟᱲᱮᱭᱟᱜᱼᱟ ᱵᱚᱱ᱾ ᱨᱤᱥᱮᱱᱴᱟᱨ ᱠᱟᱛᱮ ᱟᱨ ᱛᱷᱚᱲᱟ ᱚᱱᱟ ᱨᱤᱯᱷᱨᱮᱥ ᱞᱮᱠᱟ ᱨᱤᱯᱷᱨᱮᱥᱚᱜᱼᱟ᱾ ᱯᱮ ᱧᱮᱞ ᱫᱟᱲᱮᱭᱟᱜ ᱠᱟᱱᱟ᱾ ᱛᱚᱵᱮ ᱱᱚᱣᱟ ᱢᱟᱯᱮ ᱧᱮᱞ ᱠᱮᱜᱼᱟ, ᱟᱨᱦᱚᱸ ᱢᱤᱫᱴᱟᱝ ᱢᱮᱱᱟᱜᱼᱟ, ᱡᱟᱦᱟᱸ ᱫᱚ ᱟᱯᱮ ᱜᱩᱜᱩᱞ ᱢᱮᱯ ᱨᱮ ᱢᱤᱫᱴᱟᱝ ᱯᱞᱮᱥ ᱟᱨ ᱵᱟᱝ ᱡᱟᱭᱜᱟ ᱨᱮᱭᱟᱜ ᱯᱮ ᱮᱰ ᱫᱟᱲᱮᱭᱟᱜᱼᱟ᱾ ᱟᱵᱚ ᱚᱞ ᱪᱤᱠᱤ ᱛᱮᱦᱚᱸ ᱚᱱᱟ ᱡᱟᱭᱜᱟ ᱨᱮᱭᱟᱜ ᱯᱮ ᱧᱩᱛᱩᱢ ᱯᱮ ᱚᱞ ᱫᱟᱲᱮᱭᱟᱜᱼᱟ᱾ ᱛᱚ ᱚᱱᱟ ᱫᱚ ᱱᱚᱣᱟ ᱢᱩᱪᱟᱹᱫ ᱥᱮᱫ ᱨᱮ ᱱᱟᱦᱟᱜ ᱤᱧ ᱞᱟᱹᱭ ᱟᱠᱟᱫᱼᱟ᱾ ᱱᱚᱰᱮ ᱵᱷᱚᱭᱮᱥ ᱦᱚᱸ ᱞᱟᱹᱭᱟᱭ, ᱟᱯᱮ ᱡᱟᱦᱟᱸ ᱛᱤᱱ ᱡᱚᱦᱚᱜ ᱯᱮ ᱪᱟᱞᱟᱜᱼᱟ, ᱩᱱ ᱡᱚᱦᱚᱜ ᱯᱩᱨᱟᱹ ᱚᱠᱟ ᱥᱮᱱ, ᱨᱟᱭᱤᱴ ᱥᱮᱱ, ᱞᱮᱯᱷᱴ ᱥᱮᱱ, ᱟᱨ ᱛᱤᱱᱟᱹᱜ ᱢᱤᱴᱚᱨ ᱠᱷᱟᱱ ᱫᱚ ᱱᱚᱛᱮ ᱞᱮᱯᱷᱴ ᱥᱟᱭᱤᱰ ᱨᱮ ᱴᱚᱨᱱ ᱦᱩᱭᱩᱜᱼᱟ, ᱨᱟᱭᱤᱴ ᱥᱟᱭᱤᱰ ᱴᱚᱨᱱ ᱦᱩᱭᱩᱜᱼᱟ, ᱚᱱᱠᱟ ᱦᱚᱸ ᱡᱚᱛᱚᱣᱟᱜ ᱮ ᱞᱟᱹᱭᱟ᱾ ᱡᱟᱦᱟᱸ ᱛᱤᱱ ᱯᱮ ᱪᱟᱞᱟᱜᱼᱟ, ᱱᱚᱜᱼᱚ ᱱᱚᱰᱮ ᱥᱴᱟᱨᱴ ᱵᱚᱴᱚᱱ ᱨᱮᱯᱮ ᱠᱞᱤᱠ ᱠᱮᱫ ᱠᱷᱟᱱ ᱜᱮ ᱟᱯᱮᱭᱟᱜ ᱡᱟᱨᱱᱤ ᱥᱴᱟᱨᱴ ᱮᱱᱟ᱾ ᱟᱨ ᱱᱚᱝᱠᱟ ᱰᱤᱨᱮᱠᱥᱚᱱ ᱦᱚᱸ ᱱᱚᱜᱼᱚᱭ ᱫᱮᱠᱷᱟᱣᱟ, ᱛᱤᱱᱟᱹᱜ ᱢᱤᱴᱟᱨ ᱚᱠᱟ ᱥᱮᱱ ᱯᱮ ᱟᱹᱪᱩᱨᱚᱜᱼᱟ, ᱚᱱᱟ ᱦᱚᱸ ᱡᱚᱛᱚᱣᱟᱜ ᱮ ᱫᱮᱠᱷᱟᱣ ᱫᱟᱲᱮᱭᱟᱜᱼᱟ ᱯᱮ, ᱧᱮᱞ ᱫᱟᱲᱮᱭᱟᱜᱼᱟ ᱯᱮ ᱥᱴᱮᱯ ᱵᱟᱭ ᱥᱴᱮᱯ᱾ ᱛᱚ ᱡᱟᱦᱟᱸᱭ ᱜᱮ ᱢᱤᱫ ᱦᱚᱲ ᱵᱟᱝ ᱧᱮᱞ ᱡᱟᱭᱜᱟ ᱦᱚᱸ ᱥᱮᱴᱮᱨ ᱫᱟᱲᱮᱭᱟᱜᱼᱟ ᱱᱚᱣᱟ ᱜᱩᱜᱩᱞ ᱢᱮᱯ ᱦᱚᱛᱮ ᱛᱮ᱾ ᱱᱚᱜᱼᱚ ᱱᱚᱰᱮ ᱯᱮ ᱧᱮᱞᱮᱫ ᱜᱮᱭᱟ, ᱮᱰ ᱫᱟᱲᱮᱭᱟᱜᱼᱟ ᱯᱮ ᱯᱞᱮᱥ᱾ ᱱᱚᱰᱮ ᱠᱚᱱᱴᱨᱤᱵᱤᱭᱩᱴ ᱨᱮᱯᱮ ᱠᱞᱤᱠ ᱞᱮᱠᱷᱟᱱ ᱜᱮ ᱚᱸᱰᱮ ᱮᱰ ᱯᱞᱮᱥ, ᱱᱚᱰᱮ ᱠᱟᱹᱴᱤᱡ ᱥᱞᱳ ᱟᱠᱟᱱᱟ᱾ ᱱᱚᱜᱼᱚ ᱱᱚᱰᱮ ᱮᱰ ᱱᱮᱢ, ᱢᱤᱫᱴᱟᱝ ᱯᱞᱮᱥ ᱟᱨ ᱵᱟᱝ ᱞᱳᱠᱮᱥᱚᱱ ᱨᱮᱭᱟᱜ ᱢᱤᱫᱴᱟᱝ ᱧᱩᱛᱩᱢ ᱯᱮ ᱮᱢ ᱫᱟᱲᱮᱭᱟᱜᱼᱟ᱾ ᱮᱰ ᱠᱮᱴᱮᱜᱚᱨᱤ, ᱪᱮᱫ ᱞᱮᱠᱟᱱ ᱡᱟᱭᱜᱟ ᱠᱟᱱᱟ, ᱚᱱᱟ ᱫᱚ ᱵᱚᱸᱜᱟ ᱵᱩᱨᱩ ᱛᱷᱟᱱ ᱠᱟᱱᱟ ᱪᱮ ᱡᱟᱦᱮᱨ ᱜᱟᱲ ᱠᱟᱱᱟ ᱪᱮ ᱡᱟᱦᱟᱱᱟᱜ ᱜᱮ, ᱚᱱᱠᱟ ᱯᱮ ᱮᱢ ᱫᱟᱲᱮᱭᱟᱜᱼᱟ᱾ ᱚᱸᱰᱮ ᱪᱟᱞᱟᱣ ᱠᱟᱛᱮᱫ ᱦᱚᱸᱯᱮ, ᱚᱱᱟ ᱡᱟᱦᱮᱨ ᱜᱟᱲ ᱨᱮ ᱪᱟᱞᱟᱣ ᱠᱟᱛᱮᱫ ᱚᱸᱰᱮ GPS ᱯᱮ ᱚᱱ ᱞᱮᱠᱷᱟᱱ ᱜᱮ ᱚᱸᱰᱮ ᱦᱚᱸᱯᱮ ᱧᱩᱛᱩᱢ ᱯᱮ ᱮᱰ ᱫᱟᱲᱮᱭᱟᱜᱼᱟ᱾ ᱱᱚᱰᱮ ᱮᱰ ᱠᱮᱴᱮᱜᱚᱨᱤ ᱨᱮᱞᱤᱧ ᱠᱞᱤᱠᱟ, ᱧᱮᱞᱟᱯᱮ ᱱᱚᱰᱮ ᱟᱹᱰᱤᱜᱟᱱ ᱚᱯᱥᱚᱱ ᱢᱮᱱᱟᱜᱼᱟ᱾ ᱦᱳᱭ, ᱧᱮᱞ ᱯᱮ, food and drink, shopping, service, hostel, ᱟᱹᱰᱤᱜᱟᱱ ᱚᱯᱥᱚᱱ᱾ ᱨᱤᱞᱤᱡᱤᱭᱚᱱ ᱱᱚᱰᱮ ᱵᱚᱱ ᱠᱞᱤᱠᱟ, ᱱᱚᱰᱮ ᱯᱞᱮᱥ ᱚᱯᱷ ᱣᱟᱨᱥᱤᱯ ᱵᱚᱱ ᱮᱢ ᱫᱟᱲᱮᱭᱟᱜᱼᱟ, ᱟᱨ ᱵᱟᱝᱠᱷᱟᱱ ᱨᱤᱞᱤᱡᱤᱭᱚᱱ ᱰᱮᱥᱴᱤᱱᱮᱥᱚᱱ ᱦᱚᱸᱵᱚᱱ ᱮᱢ ᱫᱟᱲᱮᱭᱟᱜᱼᱟ᱾ ᱟᱵᱚ ᱢᱤᱢᱤᱫᱴᱟᱝ ᱡᱩᱫᱤ ᱡᱟᱦᱮᱨ ᱜᱟᱲ ᱠᱚ ᱢᱮᱯ ᱨᱮ ᱵᱚᱱ ᱡᱟᱭᱜᱟ ᱵᱚᱱ ᱮᱢᱟ, ᱢᱮᱯ ᱨᱮᱵᱚᱱ ᱫᱚᱨᱥᱟᱣᱟ, ᱞᱳᱠᱮᱴ ᱟᱵᱚᱱ, ᱮᱱᱠᱷᱟᱱ ᱫᱚ ᱚᱱᱟ ᱚᱯᱥᱚᱱ ᱦᱚᱸ ᱢᱮᱱᱟᱜ ᱜᱮᱭᱟ᱾ ᱥᱠᱩᱞ ᱠᱷᱟᱱ ᱫᱚ ᱥᱠᱩᱞ ᱨᱮᱭᱟᱜ ᱮᱡᱩᱠᱮᱥᱚᱱ ᱱᱚᱝᱠᱟ ᱯᱮ ᱮᱢ ᱫᱟᱲᱮᱭᱟᱜᱼᱟ᱾ ᱟᱹᱰᱤ ᱤᱡᱤ ᱜᱮ, ᱟᱹᱰᱤ ᱟᱞᱜᱟ ᱜᱮᱭᱟ, ᱪᱮᱫ ᱦᱚᱸ ᱚᱱᱠᱟ ᱫᱚ ᱵᱟᱭ ᱠᱚᱥᱴᱚᱣᱟ᱾ ᱠᱚᱥᱴᱚ ᱠᱚᱫᱚ ᱟᱹᱰᱤ ᱟᱞᱜᱟ ᱛᱮᱯᱮ ᱢᱤᱫᱴᱟᱝ ᱡᱟᱭᱜᱟ ᱯᱮ ᱮᱰ ᱫᱟᱲᱮᱭᱟᱜᱼᱟ ᱜᱩᱜᱩᱞ ᱢᱮᱯ ᱨᱮ, ᱟᱨ ᱯᱷᱳᱴᱳ ᱦᱚᱸᱯᱮ ᱮᱰ ᱫᱟᱲᱮᱭᱟᱜᱼᱟ, ᱟᱯᱮᱭᱟᱜ ᱦᱚᱸ ᱯᱷᱳᱴᱳ ᱠᱚᱦᱚᱸ ᱯᱮ ᱮᱰ ᱫᱟᱲᱮᱭᱟᱜᱼᱟ, ᱚᱱᱟ ᱡᱟᱦᱮᱨ ᱜᱟᱲ ᱨᱮᱭᱟᱜ ᱯᱷᱳᱴᱳ ᱠᱟᱛᱮᱫ ᱦᱚᱸᱯᱮ ᱮᱰ ᱫᱟᱲᱮᱭᱟᱜᱼᱟ᱾ ᱟᱨ ᱵᱟᱝᱠᱷᱟᱱ ᱥᱠᱩᱞ ᱨᱮᱭᱟᱜ ᱦᱩᱭᱮᱱ, ᱟᱨ ᱵᱟᱝᱠᱷᱟᱱ ᱢᱟᱨᱠᱮᱴ ᱨᱮᱭᱟᱜ ᱦᱩᱭᱮᱱ, ᱚᱱᱟ ᱦᱚᱸ ᱯᱷᱳᱴᱳ ᱪᱤᱛᱟᱹᱨ ᱮᱢ ᱠᱟᱛᱮᱫ ᱚᱸᱰᱮ ᱯᱮ ᱫᱚᱲᱚᱢ ᱫᱟᱲᱮᱭᱟᱜᱼᱟ᱾ ᱛᱚᱵᱮ ᱥᱟᱱᱟᱢ ᱵᱚᱭᱦᱟ ᱢᱤᱥᱤ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱼᱟ? ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱩᱫᱤ ᱯᱮ ᱱᱟᱣᱟ ᱜᱮᱭᱟ ᱱᱚᱣᱟ ᱪᱮᱱᱮᱞ ᱨᱮ, ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱛᱚᱵᱮ ᱫᱚ ᱥᱟᱱᱟᱢ ᱠᱚ ᱡᱚᱦᱟᱨ᱾